ᱦᱟᱯᱳᱭ, ᱦᱟᱯᱳᱭ, ᱦᱟᱯᱳᱭ᱾ ᱴᱩᱣᱟᱹᱨ ᱜᱤᱫᱟᱹᱨ ᱟᱨᱦᱚᱸ ᱫᱚᱦᱲᱟ ᱛᱮᱠᱚ ᱴᱩᱣᱟᱹᱨ ᱮᱱᱟ᱾ ᱚᱠᱚᱭ ᱫᱚ ᱮᱸᱜᱟᱛ ᱴᱩᱣᱟᱹᱨ, ᱚᱠᱚᱭ ᱫᱚ ᱟᱯᱟᱛ ᱴᱩᱣᱟᱹᱨ, ᱟᱨᱦᱚᱸ ᱚᱠᱚᱭ ᱨᱮᱱ ᱟᱭᱳ ᱵᱟᱵᱟ ᱫᱚ ᱫᱚᱥᱨᱟ ᱜᱷᱟᱨᱚᱸᱡᱽ ᱠᱚ ᱛᱮᱭᱟᱨ ᱟᱠᱟᱫᱟ᱾ ᱚᱱᱠᱟᱱ ᱦᱚᱲ ᱨᱮᱱ ᱜᱤᱫᱟᱹᱨ ᱠᱚᱜᱮ ᱟᱯᱱᱟᱨᱟᱜ ᱠᱚᱲᱟᱢ ᱠᱚᱞᱮ ᱨᱮᱭ ᱦᱚᱵᱚᱨ ᱞᱮᱫ ᱠᱚᱣᱟ ᱠᱨᱤᱥᱱᱚ ᱢᱩᱨᱢᱩ᱾ ᱟᱥᱟᱢ ᱯᱚᱱᱚᱛ ᱠᱩᱠᱲᱟᱡᱷᱟᱲ ᱡᱮᱞᱟ ᱥᱟᱱᱛᱟᱞ ᱠᱚᱞᱚᱱᱤ ᱨᱮᱭᱟᱜ ᱥᱨᱤᱨᱟᱢᱯᱩᱨ ᱨᱮ ᱚᱱᱟᱛᱷ ᱥᱟᱛᱷᱤ ᱯᱷᱟᱣᱩᱱᱰᱮᱥᱚᱱ ᱨᱮᱱ ᱜᱟᱹᱞᱤᱢ ᱠᱨᱤᱥᱱᱚ ᱢᱩᱨᱢᱩ ᱫᱚ ᱡᱟᱭᱡᱩᱜᱽ ᱱᱚᱣᱟ ᱫᱷᱩᱲᱤ ᱫᱷᱟᱹᱨᱛᱤ ᱠᱷᱚᱱ ᱵᱤᱫᱟᱹᱭ ᱮ ᱦᱟᱛᱟᱣ ᱠᱮᱫᱟ᱾ ᱱᱟᱣᱟ ᱥᱮᱨᱢᱟ ᱯᱩᱞᱚᱜ ᱯᱩᱞᱚᱜ ᱟᱹᱣᱨᱤ ᱢᱟᱨᱥᱟᱞᱚᱜ ᱛᱮᱜᱮ ᱟᱭᱟᱜ ᱡᱤᱣᱤ ᱵᱟᱹᱛᱤ ᱫᱚ ᱤᱬᱤᱡ ᱮᱱᱟ᱾ ᱵᱟᱹᱜᱤ ᱦᱚᱴᱚᱣᱟᱫ ᱠᱚᱣᱟᱭ ᱟᱡ ᱚᱲᱟᱜ ᱨᱮᱱ ᱜᱷᱟᱨᱚᱸᱡᱽ ᱦᱚᱲ ᱠᱚ ᱥᱟᱶᱛᱮ ᱫᱩᱠ ᱫᱟᱸᱫᱮ ᱨᱮᱠᱚ ᱯᱟᱲᱟᱣ ᱟᱠᱟᱱ ᱨᱮᱸᱜᱮᱡ ᱱᱟᱪᱟᱨ ᱴᱩᱣᱟᱹᱨ ᱯᱟᱹᱴᱷᱩᱣᱟᱹ ᱜᱤᱫᱟᱹᱨ ᱠᱚ᱾ ᱠᱨᱤᱥᱱᱚ ᱢᱩᱨᱢᱩ ᱫᱚ ᱟᱡ ᱦᱚᱸ ᱡᱟᱱᱟᱢ ᱴᱩᱣᱟᱹᱨ ᱜᱮᱭ ᱛᱟᱦᱮᱸ ᱠᱟᱱᱛᱮ ᱴᱩᱣᱟᱹᱨ ᱜᱤᱫᱟᱹᱨᱟᱜ ᱦᱟᱞᱞᱟᱠ ᱦᱚᱢᱚᱨ ᱫᱚᱭ ᱵᱟᱲᱟᱭ ᱛᱤᱭᱳᱜ ᱞᱮᱫ ᱜᱮᱭᱟ᱾ ᱚᱱᱟᱛᱮ ᱟᱭᱟᱜ ᱰᱮᱨᱟ ᱨᱮ ᱵᱤᱱ ᱜᱚᱱᱚᱝ ᱛᱮ ᱫᱚᱦᱚ ᱠᱟᱛᱮ ᱱᱟᱯᱟᱭ ᱵᱤᱨᱫᱟᱹᱜᱟᱲ ᱠᱚᱨᱮ ᱜᱤᱫᱽᱨᱟᱹ ᱠᱚᱭ ᱵᱷᱩᱨᱛᱤ ᱞᱮᱫ ᱠᱚᱣᱟ᱾ ᱱᱤᱛᱚᱜ ᱩᱱᱠᱩ ᱜᱤᱫᱟᱹᱨ ᱟᱹᱰᱤ ᱦᱟᱞᱮ ᱰᱟᱞᱮ ᱨᱮᱠᱚ ᱧᱩᱨ ᱮᱱᱟ᱾ ᱩᱱᱤᱭᱟᱜ ᱢᱩᱪᱟᱹᱫ ᱦᱟᱥᱟ ᱠᱟᱹᱢᱤ ᱦᱚᱨᱟ ᱨᱮ ᱟᱹᱫᱤᱵᱟᱹᱥᱤ ᱠᱳᱵᱨᱟ ᱢᱤᱞᱤᱴᱮᱱᱴ ᱚᱯᱷ ᱟᱥᱟᱢ ᱨᱮᱱ ᱪᱮᱭᱟᱨᱢᱮᱱ ᱡᱟᱵᱨᱤᱭᱟᱥ ᱡᱟᱠᱥᱟ, ᱟᱹᱫᱤᱵᱟᱹᱥᱤ ᱯᱤᱯᱚᱞᱥ ᱟᱨᱢᱤ ᱨᱮᱱ GS Rahul Murmu, All Adivasi Students of Assam ᱨᱮᱱ ᱵᱷᱟᱭᱤᱥ ᱯᱨᱮᱥᱤᱰᱮᱱᱴ ᱠᱚᱱᱚᱞᱤᱭᱟ ᱦᱟᱸᱥᱫᱟ ᱥᱟᱶᱛᱮ ᱚᱱᱟ ᱴᱚᱴᱷᱟ ᱨᱮᱱ ᱟᱹᱰᱤ ᱜᱩᱱᱚᱢᱟᱱ ᱦᱚᱲ ᱠᱚ ᱥᱮᱴᱮᱨ ᱞᱮᱱᱟ᱾ ᱪᱚᱞᱚ ᱮᱱᱠᱷᱟᱱ ᱠᱨᱤᱥᱱᱚ ᱢᱩᱨᱢᱩ ᱞᱟᱹᱭᱛᱮ ᱚᱠᱚᱭ ᱪᱮᱫ ᱠᱚ ᱢᱮᱱ ᱟᱠᱟᱫᱟ ᱟᱸᱡᱚᱢ ᱞᱮᱜᱮ ᱵᱚᱱ᱾ ᱦᱮᱸ, ᱟᱨ ᱚᱱᱟ ᱛᱟᱭᱚᱢ ᱵᱚᱱ ᱟᱸᱡᱚᱢᱟ ᱯᱮ ᱯᱩᱱ ᱪᱟᱸᱫᱚ ᱢᱟᱲᱟᱝ ᱟᱞᱮᱨᱮᱱ ᱨᱤᱯᱳᱨᱴᱟᱨ ᱥᱤᱵᱞᱟᱞ ᱴᱩᱰᱩ ᱥᱟᱶᱛᱮ ᱠᱨᱤᱥᱱᱚ ᱢᱩᱨᱢᱩ ᱚᱠᱟ ᱠᱟᱛᱷᱟᱭ ᱨᱚᱯᱚᱲ ᱞᱮᱱᱟ ᱚᱱᱟ ᱠᱟᱛᱷᱟ᱾ ᱠᱨᱤᱥᱱᱚ ᱢᱩᱨᱢᱩ ᱵᱚᱸᱜᱟ ᱛᱟᱞᱟᱭᱮᱱᱟ, ᱛᱚ ᱱᱚᱣᱟ ᱨᱮ ᱟᱞᱮ ᱟᱛᱢᱟ ᱥᱚᱝᱜᱚᱴᱷᱚᱱ ᱟᱹᱰᱤ ᱠᱟᱡᱟᱠ ᱞᱮ ᱫᱩᱠ ᱮᱱᱟ, ᱥᱮ ᱫᱩᱠ ᱞᱮ ᱯᱨᱚᱠᱟᱥ ᱮᱫᱟ᱾ ᱥᱮᱞᱮᱫ ᱛᱮ ᱚᱠᱟᱴᱟᱜ ᱴᱩᱣᱟᱹᱨ ᱥᱠᱩᱞ ᱟᱡ ᱮ ᱪᱟᱞᱟᱣᱮᱫ ᱛᱟᱦᱮᱸᱫ, ᱚᱱᱟ ᱦᱚᱸ ᱱᱤᱛᱚᱜ ᱪᱮᱫ ᱦᱩᱭᱩᱜᱼᱟ ᱵᱟᱞᱮ ᱨᱚᱲ ᱫᱟᱲᱮᱭᱟᱜ ᱠᱟᱱᱟ᱾ ᱟᱨ ᱫᱟᱲᱮᱭᱟᱜ ᱵᱷᱳᱨ ᱟᱞᱮᱭᱟᱜ ᱚᱠᱟᱴᱟᱜ ᱮᱠᱚᱨᱰ ᱦᱩᱭ ᱟᱠᱟᱱ ᱥᱮ ᱵᱚᱰᱤ ᱜᱚᱴᱷᱚᱱ, ᱚᱱᱛᱮ ᱠᱷᱚᱱ ᱫᱟᱲᱮᱭᱟᱜ ᱵᱷᱳᱨ ᱟᱞᱮ ᱚᱱᱟ ᱞᱟᱹᱜᱤᱫ ᱱᱩᱭ ᱟᱪᱠᱟ ᱜᱮ ᱵᱚᱸᱜᱟ ᱛᱟᱞᱟᱭᱮᱱᱟ, ᱢᱟᱱᱮ ᱡᱟᱦᱟᱱ ᱨᱩᱣᱟᱹ ᱦᱟᱹᱥᱩ ᱫᱚ ᱵᱟᱝ ᱛᱟᱦᱮᱸ ᱠᱟᱱ ᱛᱟᱭᱟ᱾ ᱟᱪᱠᱟ ᱜᱮ ᱱᱩᱭ ᱫᱚ ᱯᱨᱮᱥᱟᱨ ᱥᱴᱨᱳᱠ ᱧᱟᱢ ᱠᱮᱫᱮᱭᱟ, ᱚᱱᱟ ᱤᱭᱠᱟᱹ ᱛᱮᱜᱮ ᱪᱟᱞᱟᱣ ᱞᱟᱦᱟᱭᱮᱱᱟ ᱥᱮ ᱵᱚᱸᱜᱟ ᱛᱟᱞᱟᱭᱮᱱᱟ᱾ ᱜᱷᱟᱨᱚᱸᱡᱽ ᱨᱮ ᱯᱚᱨᱤᱭᱟᱞ ᱵᱟᱹᱦᱩ ᱢᱮᱱᱟᱭᱟ ᱟᱨ ᱯᱮᱭᱟ ᱜᱤᱫᱽᱨᱟᱹ ᱢᱮᱱᱟᱜ ᱠᱚᱛᱟᱭᱟ᱾ ᱥᱮᱞᱮᱫ ᱛᱮ ᱵᱟᱹᱦᱩ ᱟᱨᱦᱚᱸ ᱦᱚᱲᱢᱚ ᱨᱮ ᱢᱤᱫᱴᱮᱡ ᱜᱤᱫᱽᱨᱟᱹᱭ ᱵᱟᱥᱟ ᱠᱟᱱᱟ᱾ ᱞᱟᱹᱜᱤᱫ ᱟᱞᱮ ᱥᱚᱝᱜᱚᱴᱷᱚᱱ ᱨᱮᱱ ᱢᱟᱦᱟᱥᱚᱭ ᱠᱚ ᱵᱟᱞᱮ ᱜᱟᱞᱢᱟᱨᱟᱣ ᱠᱟᱜᱼᱟ, ᱪᱮᱫ ᱪᱚ ᱜᱟᱞᱢᱟᱨᱟᱣ ᱠᱟᱛᱮ ᱱᱤᱪᱷᱟᱹ ᱪᱮᱫ ᱪᱚ ᱢᱚᱡᱽ ᱩᱯᱟᱹᱭ ᱞᱮ ᱩᱰᱩᱠᱟ᱾ ᱩᱱᱠᱩ ᱜᱤᱫᱽᱨᱟᱹ ᱠᱚ ᱞᱟᱹᱜᱤᱫ ᱛᱮ᱾ ᱠᱨᱤᱥᱱᱚ ᱢᱩᱨᱢᱩ ᱛᱟᱦᱮᱸ ᱠᱟᱱᱟ, ᱛᱚ ᱩᱱᱤ ᱢᱤᱫᱴᱮᱡ ᱨᱟᱹᱥᱤᱭᱟᱹ ᱛᱟᱦᱮᱸ ᱠᱟᱱᱟ, ᱮᱠᱴᱤᱵᱷ ᱨᱟᱹᱥᱤᱭᱟᱹ᱾ ᱛᱚ ᱩᱱᱤ ᱟᱞᱮᱭᱟᱜ ᱚᱠᱟᱴᱟᱜ ᱟᱠᱢᱟ ᱨᱮᱭᱟᱜ ᱥᱚᱦᱤᱫ ᱞᱤᱥᱴ ᱢᱮᱱᱟᱜ, ᱚᱱᱟ ᱨᱮᱞᱮ ᱥᱮᱞᱮᱫ ᱠᱮᱫᱟ᱾ ᱩᱱᱤ ᱥᱚᱦᱤᱫ ᱮᱱᱟ ᱢᱮᱱᱛᱮ ᱞᱮ ᱵᱤᱪᱟᱹᱨ ᱮᱫᱟ᱾ ᱥᱚᱝᱜᱚᱴᱷᱚᱱ ᱨᱮᱭᱟᱜ ᱠᱟᱹᱢᱤ ᱥᱮᱞᱮᱫ ᱛᱮ ᱱᱚᱣᱟ ᱥᱠᱩᱞ ᱦᱚᱸᱭ ᱪᱟᱞᱟᱣᱮᱫ ᱛᱟᱦᱮᱸᱫ, ᱥᱮᱞᱮᱫ ᱛᱮ ᱮᱴᱟᱜ ᱡᱟᱹᱛ ᱠᱚ ᱥᱚᱸᱜᱮ ᱛᱮᱦᱚᱸ ᱟᱹᱰᱤ ᱢᱚᱡᱽ ᱥᱚᱢᱯᱚᱨᱠᱚ ᱛᱟᱦᱮᱸ ᱠᱟᱱ ᱛᱟᱭᱟ ᱟᱨ ᱟᱹᱰᱤ ᱢᱚᱡᱽ ᱮ ᱠᱟᱹᱢᱤ ᱞᱟᱦᱟᱭᱮᱫ ᱛᱟᱦᱮᱸᱫ ᱥᱚᱢᱟᱡᱽ ᱨᱮ᱾ ᱠᱨᱤᱥᱱᱚ ᱢᱩᱨᱢᱩ ᱨᱮᱱ ᱜᱟᱛᱮ ᱠᱚᱲᱟ᱾ ᱜᱷᱚᱴᱚᱱᱟ ᱫᱚ ᱦᱩᱭᱱᱟ, ᱱᱚᱣᱟ ᱜᱷᱚᱴᱚᱱᱟ ᱫᱚ 2 ᱛᱟᱹᱨᱤᱠᱷ ᱨᱮᱱᱟᱜ ᱠᱟᱱᱟ᱾ ᱦᱚᱴᱟᱛ ᱱᱚᱛᱮ ᱵᱟᱛᱷᱨᱩᱢᱮ ᱪᱟᱞᱟᱣ ᱠᱟᱱ ᱛᱟᱦᱮᱸᱫ, ᱥᱴᱨᱳᱠ ᱦᱩᱭ ᱠᱟᱨᱚᱱ ᱛᱮ ᱱᱚᱣᱟ ᱜᱷᱚᱴᱚᱱᱟ ᱫᱚ ᱚᱱᱠᱟ ᱦᱩᱭ ᱠᱟᱱᱟ ᱟᱨ ᱪᱮᱫ᱾ ᱡᱮᱦᱮᱛᱩ ᱢᱤᱫᱴᱮᱡ ᱫᱚ ᱯᱨᱚᱛᱷᱚᱢ ᱠᱷᱚᱱ ᱜᱮ ᱛᱟᱦᱮᱸ ᱠᱟᱱᱟ, ᱚᱠᱟᱴᱟᱜ ᱟᱵᱚ ᱟᱹᱫᱤᱵᱟᱹᱥᱤ ᱠᱳᱵᱨᱟ ᱢᱤᱞᱤᱴᱟᱨᱤ ᱯᱷᱳᱨᱥ ᱚᱠᱟᱴᱟᱜ ᱢᱟᱱᱮ ᱥᱚᱝᱜᱚᱴᱷᱚᱱ ᱵᱚ ᱵᱮᱱᱟᱣ ᱞᱮᱫ, ᱯᱨᱚᱛᱷᱚᱢ ᱠᱷᱚᱱ ᱜᱮ, ᱢᱟᱱᱮ ᱯᱨᱚᱛᱷᱚᱢ ᱠᱷᱚᱱ ᱜᱮ ᱱᱤᱛ ᱫᱷᱟᱹᱵᱤᱡ ᱜᱮ ᱢᱟᱱᱮ ᱞᱤᱝᱠ ᱜᱮ ᱛᱟᱦᱮᱸ ᱠᱟᱱᱟ᱾ ᱤᱱᱟᱹ ᱠᱟᱛᱮ ᱢᱤᱫᱴᱮᱡ ᱚᱱᱟᱛᱷ ᱟᱥᱨᱚᱢᱮ ᱪᱟᱞᱟᱣᱮᱫ ᱠᱟᱱ ᱛᱟᱦᱮᱸᱱᱟ, ᱢᱚᱴᱟᱢᱩᱴᱤ 20-25 ᱡᱚᱱ ᱜᱤᱫᱽᱨᱟᱹ ᱠᱚ ᱟᱡ ᱜᱮ ᱪᱟᱞᱟᱣ ᱵᱟᱲᱟᱭᱮᱫ ᱠᱚ ᱛᱟᱦᱮᱸᱱᱟ᱾ ᱥᱮ ᱱᱤᱛ ᱦᱚᱸ ᱢᱮᱱᱟᱜ ᱠᱚᱜᱮᱭᱟ 10-15 ᱡᱚᱱ ᱜᱤᱫᱽᱨᱟᱹ ᱠᱚᱫᱚ᱾ ᱟᱨ ᱱᱤᱛᱚᱜ ᱵᱟᱫ ᱵᱟᱹᱠᱤ ᱜᱤᱫᱽᱨᱟᱹ ᱠᱚᱫᱚ ᱯᱟᱥ ᱠᱟᱛᱮ ᱠᱚ ᱪᱟᱞᱟᱣ ᱠᱟᱱᱟ᱾ ᱥᱚᱢᱟᱡᱽ ᱞᱟᱹᱜᱤᱫ ᱫᱚ ᱟᱹᱰᱤ ᱢᱚᱡᱽ, ᱟᱹᱰᱤ ᱱᱟᱯᱟᱭ ᱠᱟᱹᱢᱤ ᱠᱟᱱ ᱛᱟᱦᱮᱸᱫ᱾ ᱜᱷᱟᱨᱚᱸᱡᱽ ᱨᱮ ᱱᱤᱛᱚᱜ ᱵᱟᱨᱭᱟ ᱠᱩᱲᱤ ᱢᱮᱱᱟᱜ ᱠᱤᱱᱟ, ᱠᱩᱲᱤ ᱜᱤᱫᱽᱨᱟᱹ, ᱢᱤᱫᱴᱮᱡ ᱠᱚᱲᱟ, ᱟᱨ ᱦᱚᱯᱚᱱ ᱜᱚ ᱢᱮᱱᱟᱭᱟ, ᱢᱤᱥᱮᱥ ᱛᱟᱭ᱾ ᱟᱨ ᱱᱤᱛᱚᱜ ᱜᱮ ᱪᱟᱞᱟᱣ ᱵᱟᱱᱟᱣ ᱦᱚᱲ ᱢᱟ, ᱱᱤᱛᱚᱜ ᱯᱷᱮᱢᱤᱞᱤ ᱨᱮᱱᱟᱜ ᱚᱵᱚᱥᱛᱷᱟ ᱵᱟᱹᱲᱤᱡ, ᱚᱱᱟᱛᱮ ᱱᱤᱛᱚᱜ ᱵᱟᱹᱜᱤ ᱠᱟᱛᱮ ᱪᱟᱞᱟᱣ ᱮᱱᱟ᱾ ᱚᱱᱟᱜᱮ ᱪᱤᱱᱛᱟᱹ ᱵᱷᱟᱵᱽᱱᱟ ᱦᱩᱭ ᱞᱮᱱ ᱥᱮ ᱟᱞᱮ ᱦᱚᱸᱞᱮ ᱠᱩᱥᱤᱥᱟ ᱟᱡ ᱪᱮᱫ ᱞᱮᱠᱟ ᱪᱟᱞᱟᱣ ᱠᱟᱱ ᱚᱱᱠᱟ ᱪᱟᱞᱟᱣ ᱵᱟᱱᱟᱣ ᱞᱟᱹᱜᱤᱫ᱾ ᱥᱮ ᱧᱮᱞ ᱫᱟᱞᱮ ᱪᱮᱫ ᱞᱮᱠᱟ ᱡᱟᱦᱟᱸ ᱠᱚ ᱥᱩᱵᱤᱫᱷᱟ ᱠᱚ ᱧᱟᱢ ᱞᱮᱱᱠᱷᱟᱡ ᱜᱤᱫᱽᱨᱟᱹ ᱠᱚ ᱢᱚᱡᱽ ᱛᱮᱞᱮ ᱫᱚᱦᱚ ᱠᱚᱣᱟ, ᱥᱮ ᱡᱟᱦᱟᱱᱟᱜ ᱦᱮᱞᱯ ᱠᱚᱞᱮ ᱧᱟᱢ ᱞᱮᱠᱷᱟᱡ ᱜᱤᱫᱽᱨᱟᱹ ᱠᱚ ᱛᱟᱦᱮᱸ ᱫᱟᱲᱮᱭᱟᱜᱼᱟ᱾ ᱟᱨ ᱵᱟᱝᱠᱷᱟᱡ ᱫᱚ ᱪᱮᱫ ᱞᱮᱠᱟ ᱮᱱᱛᱮᱫ ᱚᱠᱚᱭ ᱪᱟᱞᱟᱣ ᱵᱟᱱᱟᱣ ᱩᱱᱤ ᱜᱮ ᱵᱟᱹᱱᱩᱜᱼᱟ ᱱᱤᱛᱚᱜ᱾ ᱟᱹᱰᱤ ᱢᱚᱡᱽ, ᱟᱹᱰᱤ ᱢᱚᱡᱽ, ᱟᱨ ᱡᱚᱛᱚ ᱥᱮᱫ ᱛᱮᱜᱮ ᱠᱟᱹᱢᱤ ᱥᱚᱢᱟᱡᱽ ᱞᱟᱹᱜᱤᱫ ᱟᱹᱰᱤ ᱦᱮᱞᱯᱯᱷᱩᱞ᱾ ᱟᱨ ᱡᱮᱦᱮᱛᱩ ᱩᱱᱟᱹᱜ ᱩᱱᱟᱹᱜ ᱜᱤᱫᱽᱨᱟᱹᱭ ᱯᱟᱲᱦᱟᱣ ᱞᱮᱠᱟ ᱠᱟᱛᱮ ᱫᱚᱦᱚᱭᱮᱫ ᱠᱚ ᱛᱟᱦᱮᱸᱜᱼᱟ, ᱡᱚᱛᱚ ᱴᱩᱣᱟᱹᱨ ᱜᱤᱫᱽᱨᱟᱹ ᱠᱚ ᱠᱟᱱᱟ ᱠᱚ, ᱟᱥᱨᱚᱢ ᱨᱮᱠᱚ ᱛᱟᱦᱮᱱ ᱠᱟᱱ ᱛᱟᱦᱮᱸᱜᱼᱟ᱾ ᱱᱤᱛᱚᱜ ᱢᱚᱴᱟᱢᱩᱴᱤ ᱠᱞᱟᱥ 9, 10 ᱨᱮᱠᱚ ᱯᱟᱲᱦᱟᱜ ᱠᱟᱱᱟ ᱩᱱᱠᱩ ᱠᱚᱴᱮᱡ ᱜᱤᱫᱽᱨᱟᱹ᱾ ᱤᱧᱟᱹᱜ ᱧᱩᱛᱩᱢ ᱫᱚ ᱦᱩᱭᱱᱟ ᱠᱨᱤᱥᱱᱚ ᱢᱩᱨᱢᱩ᱾ ᱱᱚᱰᱮ ᱵᱷᱟᱭᱨᱤᱜᱩᱲᱤ, ᱯᱳᱥᱴ ᱥᱨᱤᱨᱟᱢᱯᱩᱨ, ᱰᱤᱥᱴᱨᱤᱠᱴ ᱠᱚᱠᱨᱟᱡᱷᱟᱨ᱾ ᱟᱨ ᱱᱩᱠᱩ ᱠᱚ ᱜᱤᱫᱽᱨᱟᱹ ᱯᱮ ᱧᱮᱞᱮᱫ ᱠᱚ, ᱱᱩᱠᱩ ᱠᱚᱫᱚ ᱱᱚᱝᱠᱟᱱ ᱜᱤᱫᱽᱨᱟᱹ ᱠᱟᱱᱟ ᱠᱚ, ᱢᱟᱱᱮ ᱢᱤᱫ ᱵᱟᱨ ᱫᱚ ᱜᱚᱜᱚ ᱵᱟᱵᱟ ᱵᱟᱹᱱᱩᱜ ᱠᱚᱣᱟ, ᱟᱨ ᱚᱠᱚᱭ ᱫᱚ ᱵᱟᱵᱟ ᱢᱮᱱᱟᱭᱟ, ᱜᱚᱜᱚ ᱵᱟᱹᱱᱩᱭᱟ᱾ ᱢᱤᱫ ᱵᱟᱨ ᱫᱚ ᱵᱟᱵᱟ ᱢᱮᱱᱟᱭ ᱨᱮᱦᱚᱸ ᱜᱚᱜᱚ ᱫᱚ ᱮᱴᱟᱜ ᱨᱮ ᱡᱟᱶᱟᱭ ᱩᱪᱟᱹᱲ ᱠᱟᱱᱟ᱾ ᱟᱫᱚ ᱩᱱᱠᱩ ᱫᱚ ᱟᱱᱥᱟᱯᱳᱨᱴᱮᱰ, ᱢᱟᱱᱮ ᱟᱞᱟᱞᱩᱨ ᱜᱤᱫᱽᱨᱟᱹ ᱢᱮᱱᱛᱮ ᱵᱚᱱ ᱢᱮᱱ ᱫᱟᱲᱮ ᱠᱮᱠᱚᱣᱟ᱾ ᱟᱨ ᱱᱩᱠᱩ ᱜᱤᱫᱽᱨᱟᱹ ᱫᱚ ᱯᱨᱚᱛᱷᱚᱢ ᱫᱚ 57 ᱡᱚᱱ ᱠᱚ ᱛᱟᱦᱮᱸ ᱠᱟᱱᱟ᱾ 2017 ᱠᱷᱚᱱ ᱱᱚᱣᱟ ᱡᱤᱱᱤᱥ ᱮᱦᱚᱵ ᱠᱟᱱᱟ᱾ ᱮᱱᱛᱮ ᱪᱤᱱᱛᱟᱹ ᱫᱷᱟᱨᱟ ᱠᱟᱛᱮᱧ ᱮᱦᱚᱵ ᱠᱟᱫᱟ᱾ ᱟᱨ ᱛᱟᱭᱚᱢ ᱛᱮ ᱵᱟᱹᱭ ᱵᱟᱹᱭ ᱛᱮ ᱢᱮᱱᱮᱡᱽᱢᱮᱱᱴ ᱨᱮᱭᱟᱜ ᱛᱷᱚᱲᱟ ᱜᱟᱱ ᱚᱥᱩᱵᱤᱫᱷᱟ ᱪᱟᱞᱟᱣ ᱵᱟᱵᱚᱫ ᱛᱮ ᱩᱱᱠᱩ ᱜᱤᱫᱽᱨᱟᱹ ᱠᱚᱫᱚ ᱟᱠᱚ ᱚᱠᱚᱭ ᱞᱤᱜᱮᱞ ᱜᱟᱨᱡᱮᱱ ᱠᱟᱱ ᱠᱚ, ᱩᱱᱠᱩ ᱛᱷᱨᱳ ᱛᱮᱧ ᱦᱚᱦᱚ ᱠᱟᱛᱮᱧ ᱡᱤᱢᱟᱹ ᱦᱟᱛᱟᱲ ᱠᱟᱜ ᱠᱚᱣᱟ᱾ ᱟᱨ ᱟᱥ ᱤᱧ ᱮᱢ ᱠᱟᱜ ᱠᱚᱣᱟ ᱡᱮ ᱛᱟᱭᱚᱢ ᱫᱟᱨᱟᱢ ᱦᱟᱹᱵᱤᱡ ᱱᱚᱣᱟ ᱡᱤᱱᱤᱥ ᱫᱚ ᱦᱩᱭᱩᱜ ᱜᱮᱭᱟ ᱱᱟᱜ, ᱯᱷᱮᱥᱤᱞᱤᱴᱤ ᱚᱱᱟ ᱥᱚᱞᱵᱷᱚᱜ ᱜᱮᱭᱟ, ᱚᱠᱟᱴᱟᱜ ᱯᱨᱚᱵᱞᱮᱢ ᱪᱟᱞᱟᱜ ᱠᱟᱱ, ᱚᱱᱟ ᱦᱩᱭ ᱞᱮᱱᱠᱷᱟᱱ ᱟᱯᱮ ᱠᱚᱨᱮᱱ ᱡᱚᱛᱚ ᱜᱤᱫᱽᱨᱟᱹ ᱜᱤᱧ ᱟᱹᱜᱩ ᱠᱚ ᱛᱟᱯᱮᱭᱟ ᱟᱨ ᱯᱟᱲᱦᱟᱣ ᱦᱚᱪᱚ ᱠᱚᱣᱟ᱾ ᱱᱚᱣᱟ ᱫᱚ ᱮᱠᱪᱩᱭᱮᱞᱤ ᱤᱧ ᱫᱚ ᱟᱹᱰᱤ ᱠᱟᱹᱴᱤᱡ ᱨᱮᱜᱮᱧ ᱦᱩᱫᱤᱥ ᱠᱟᱜ ᱛᱟᱦᱮᱱᱟ, ᱡᱮᱦᱮᱛᱩ ᱤᱧ ᱦᱚᱸ ᱜᱚᱜᱚ ᱵᱟᱵᱟ ᱪᱷᱟᱲᱟ ᱜᱤᱧ ᱛᱟᱦᱮᱸ ᱠᱟᱱᱟ᱾ ᱟᱨ ᱢᱳᱦᱚᱱ ᱵᱟᱹᱭᱦᱟᱹᱲ ᱟᱛᱳ ᱨᱮ ᱯᱮ ᱜᱚᱴᱮᱡ ᱜᱷᱟᱨᱚᱸᱡᱽ ᱨᱮ ᱛᱟᱦᱮᱸ ᱠᱟᱛᱮ ᱤᱧ ᱚᱞᱚᱜ ᱯᱟᱲᱦᱟᱜ ᱤᱧ ᱪᱮᱫ ᱠᱟᱫᱟ᱾ ᱩᱱᱠᱩ ᱦᱚᱸ ᱱᱤᱡᱮᱨ ᱜᱚᱜᱚ ᱵᱟᱵᱟ ᱞᱮᱠᱟ ᱜᱮ ᱤᱧ ᱛᱩᱞᱩᱡ ᱠᱚ ᱵᱮᱵᱚᱦᱟᱨ ᱞᱮᱫᱟ, ᱥᱮ ᱤᱧ ᱦᱚᱸ ᱢᱚᱡᱽ ᱜᱤᱧ ᱠᱚ ᱟᱹᱭᱠᱟᱹᱣ ᱞᱤᱫᱤᱧᱟ᱾ ᱚᱸᱰᱮ ᱠᱷᱚᱡ ᱜᱮ ᱥᱤᱭᱳᱜ ᱠᱟᱹᱢᱤ ᱠᱚ, ᱰᱟᱝᱨᱟ ᱜᱩᱯᱤ ᱠᱚ ᱡᱚᱛᱚᱧ ᱪᱮᱫ ᱠᱟᱫᱟ᱾ ᱟᱨ ᱥᱠᱩᱞᱤᱧ ᱪᱟᱞᱟᱜ ᱠᱟᱱ ᱛᱟᱦᱮᱱᱟ, ᱮᱱᱛᱮ ᱢᱚᱡᱽ ᱜᱮ ᱩᱱᱠᱩ ᱦᱚᱸᱠᱚ ᱚᱱᱟ ᱫᱚᱠᱚ ᱥᱟᱯᱳᱨᱴᱤᱧ ᱠᱟᱱ ᱛᱟᱦᱮᱱᱟ᱾ ᱟᱫᱚ ᱩᱱᱨᱤᱧ ᱧᱮᱞ ᱠᱮᱫᱟ ᱥᱮᱧ ᱵᱩᱡᱷᱟᱹᱣ ᱠᱮᱫᱟ ᱚᱞᱚᱜ ᱯᱟᱲᱦᱟᱜ ᱨᱮᱭᱟᱜ ᱡᱤᱱᱤᱥ, ᱚᱱᱟ ᱨᱮᱭᱟᱜ ᱢᱩᱞᱞᱚ ᱫᱚ ᱛᱤᱱᱟᱹᱜ ᱠᱟᱱᱟ ᱢᱮᱱ ᱠᱟᱛᱮ᱾ ᱟᱨ ᱚᱱᱟ ᱫᱩᱠ ᱠᱚᱥᱴᱚ ᱡᱤᱱᱤᱥ ᱫᱚ ᱟᱹᱰᱤ ᱥᱩᱨ ᱠᱷᱚᱡ ᱤᱧ ᱧᱮᱞ ᱠᱟᱫ ᱛᱮ ᱤᱧ ᱩᱱ ᱨᱮᱜᱮᱧ ᱦᱩᱫᱤᱥ ᱥᱮᱧ ᱢᱚᱱ ᱨᱮᱧ ᱠᱮᱴᱮᱡ ᱤᱧ ᱫᱚᱦᱚ ᱠᱟᱣᱱᱟ ᱛᱟᱦᱮᱱᱟ ᱡᱮ ᱡᱟᱛᱮ ᱤᱧ ᱛᱷᱨᱩ ᱛᱮ ᱢᱤᱫ ᱵᱟᱨ ᱜᱤᱫᱽᱨᱟᱹ ᱱᱚᱝᱠᱟ ᱥᱤᱠᱷᱟᱹᱣᱱᱟ ᱠᱚ ᱦᱩᱭᱩᱜ ᱟᱨ ᱡᱟᱛᱮ ᱠᱚ ᱧᱩᱢ ᱫᱟᱲᱮᱭᱟᱹᱧ ᱡᱮ ᱱᱩᱭ ᱢᱤᱫ ᱫᱤᱱ ᱦᱤᱞᱳᱜ ᱱᱚᱝᱠᱟᱱᱟᱜ ᱰᱟᱦᱟᱨ ᱮ ᱠᱷᱩᱞᱟᱹᱣ ᱟᱫ ᱞᱮ ᱛᱟᱦᱮᱱ ᱛᱮ ᱟᱞᱮ ᱱᱚᱜᱼᱚᱭ ᱛᱮᱦᱮᱧ ᱱᱚᱣᱟ ᱚᱵᱚᱥᱛᱷᱟ ᱦᱩᱭ ᱠᱟᱱ ᱛᱟᱞᱮᱭᱟ᱾ ᱢᱟᱱᱮ ᱤᱧᱟᱹᱜ ᱠᱩᱨᱩᱢᱩᱴᱩ ᱫᱚ ᱱᱚᱝᱠᱟ ᱠᱟᱱᱟ ᱡᱟᱛᱮ ᱤᱧᱟᱹᱜ ᱠᱩᱨᱩᱢᱩᱴᱩ ᱛᱮ ᱱᱩᱠᱩ ᱜᱤᱫᱽᱨᱟᱹ ᱠᱚ ᱚᱞ ᱪᱮᱫ ᱠᱟᱛᱮ ᱢᱤᱢᱤᱫ ᱜᱚᱴᱮᱡ ᱪᱟᱹᱠᱨᱤ ᱱᱩᱠᱨᱤ ᱨᱮᱠᱚ ᱪᱟᱯᱚ ᱫᱟᱲᱮᱭᱟᱜ᱾